ᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱢᱚᱡᱽ ᱢᱤᱱᱟᱹᱧᱟ᱾ ᱛᱚ ᱡᱮᱥᱮ ᱡᱮᱢᱚᱱ ᱯᱮ ᱵᱟᱲᱟᱭ ᱠᱟᱫ ᱛᱟᱦᱮᱸ ᱯᱮ ᱡᱮ ᱛᱷᱚᱲᱟ ᱢᱤᱫᱴᱮᱱ ᱱᱟᱴᱚᱠ ᱠᱚᱨᱟᱣ ᱦᱩᱭᱩᱜ ᱠᱟᱱᱟ, ᱛᱚ ᱚᱱᱟᱜᱮ ᱛᱮᱦᱮᱧ ᱢᱮᱱᱟᱜᱼᱟ᱾ ᱛᱮᱦᱮᱧ ᱫᱚ ᱦᱩᱭᱩᱜ ᱠᱟᱱᱟ ᱰᱤᱥᱴᱨᱤᱠᱴ ᱞᱮᱵᱮᱞ ᱨᱮ, ᱛᱚ ᱚᱸᱰᱮ ᱜᱮ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱤᱧ ᱥᱟᱞᱟᱜ ᱠᱚ ᱪᱟᱞᱟᱜ ᱠᱟᱱᱟ ᱠᱚ, ᱩᱱᱤᱴᱟᱜ ᱢᱤᱫᱴᱮᱱ ᱚᱞᱚᱠ ᱨᱮᱠᱷᱟ ᱵᱩᱱᱩ, ᱯᱚᱞᱞᱚᱵᱤ ᱵᱩᱱᱩ, ᱟᱨ ᱱᱚᱣᱟ ᱫᱷᱟᱨᱮ ᱢᱟ ᱢᱟᱱᱚᱛᱟᱱᱤ ᱢᱮᱱᱟᱭ ᱜᱮ᱾ ᱛᱚ ᱪᱟᱞᱟᱜ ᱠᱟᱱᱟᱞᱮ ᱛᱮᱦᱮᱧ ᱫᱚ, ᱱᱤᱭᱟᱹ ᱵᱟᱨ ᱫᱚ ᱱᱩᱠᱩ ᱤᱫᱤᱭᱮᱫ ᱠᱚᱣᱟ, ᱚᱠᱟ ᱵᱟᱨ ᱦᱚᱸ ᱤᱧ ᱥᱟᱞᱟᱜ ᱫᱚ ᱚᱠᱚᱭ ᱵᱟᱠᱚ ᱪᱟᱞᱟᱣ ᱵᱟᱲᱟ ᱟᱠᱟᱱᱟ, ᱱᱤᱭᱟᱹ ᱵᱟᱨ ᱫᱚ ᱱᱩᱠᱤᱱ ᱤᱧ ᱥᱚᱸᱜᱮ ᱛᱚᱨᱟ ᱟᱠᱟᱫ ᱠᱤᱱᱟ᱾ ᱳᱭ ᱛᱚᱨᱟ ᱠᱚᱭᱚᱜ ᱠᱟᱠᱤᱱ ᱯᱮ, ᱩᱨᱩᱢ ᱠᱟᱠᱤᱱ ᱯᱮ᱾ ᱛᱚ ᱪᱟᱞᱟᱜ ᱠᱟᱱᱟᱞᱮ, ᱪᱚᱞᱚ ᱧᱮᱞ ᱤᱫᱤ ᱯᱮ ᱪᱮᱫ ᱠᱚᱞᱮ ᱪᱤᱠᱟᱹᱭ ᱫᱟᱞᱮ ᱟᱨ ᱪᱮᱫ ᱞᱮᱠᱟ ᱱᱟᱴᱚᱠ ᱦᱩᱭᱩᱜ ᱛᱟᱞᱮᱭᱟ᱾ ᱨᱤᱦᱟᱨᱥᱮᱞ ᱛᱷᱚᱲᱟ ᱯᱮ ᱧᱮᱞ ᱟᱠᱟᱫ ᱜᱮᱭᱟ ᱯᱮ᱾ ᱛᱚ ᱛᱮᱦᱮᱧ ᱫᱚ ᱪᱮᱥᱴᱟᱭᱟᱹᱧ ᱡᱮ ᱯᱩᱨᱟᱹ ᱜᱟᱭᱟᱱ ᱫᱚ ᱵᱟᱹᱧ ᱩᱫᱩᱜ ᱫᱟᱲᱮᱭᱟᱯᱮᱭᱟ, ᱛᱚᱵᱩᱧ ᱪᱮᱥᱴᱟᱭᱟ ᱯᱩᱨᱟᱹᱴᱟ ᱛᱩᱞᱟᱹᱣ ᱨᱮᱱᱟᱜ, ᱠᱟᱨᱚᱱ ᱮᱸᱰᱮᱠᱷᱟᱱ ᱫᱚ ᱚᱱᱟ ᱟᱞᱟᱫᱟ ᱵᱷᱟᱵᱮ ᱤᱧ ᱚᱱᱟᱧ, ᱢᱟᱱᱮ ᱟᱯᱮ ᱠᱚ ᱥᱟᱞᱟᱜ ᱤᱧ ᱥᱮᱭᱟᱨ ᱫᱟᱲᱮᱭᱟᱜᱼᱟ᱾ ᱛᱚ ᱪᱚᱞᱚ, ᱟᱯᱮ ᱧᱮᱞ ᱯᱮ, ᱱᱚᱰᱮ ᱪᱷᱚᱵᱤ ᱯᱷᱳᱴᱳ ᱥᱩᱴ ᱪᱟᱞᱟᱜ ᱠᱟᱱᱟ, ᱦᱟᱱᱮ ᱛᱚᱨᱟ ᱠᱮᱢᱮᱨᱟᱢᱮᱱ ᱦᱟᱸᱰᱮ, ᱟᱨ ᱟᱹᱞᱤᱧᱟᱜ ᱚᱵᱚᱥᱛᱟ ᱧᱮᱞ ᱯᱮ, ᱡᱚᱛᱚ ᱠᱚ ᱥᱟᱵ ᱦᱚᱪᱚ ᱟᱠᱟᱫ ᱞᱤᱧᱟ ᱠᱚ᱾ ᱟᱭ ᱯᱳᱡᱽ, ᱦᱮᱸ ᱢᱟ ᱟᱫᱚ ᱠᱟᱹᱴᱤᱡ ᱪᱚᱜ ᱟᱜ ᱢᱮ᱾ ᱱᱩᱭ ᱦᱩᱭᱩᱜ ᱠᱟᱱᱟ ᱯᱷᱩᱞᱚ ᱯᱨᱮᱢᱤ ᱠᱟᱱᱟᱭ, ᱯᱚᱥᱩ ᱯᱨᱮᱢᱤ ᱠᱟᱱᱟᱭ, ᱡᱚᱛᱚ ᱯᱨᱮᱢ ᱱᱩᱭ ᱴᱷᱮᱱ ᱢᱮᱱᱟᱜᱼᱟ᱾ ᱵᱩᱡᱽ ᱠᱮᱫᱟᱢ ᱛᱚ? ᱟᱸᱡᱚᱢ ᱠᱮᱫᱟᱢ ᱛᱚ? ᱡᱮ ᱟᱢ ᱯᱷᱩᱞᱚ ᱯᱨᱮᱢᱤ ᱠᱟᱱᱟᱢ, ᱯᱚᱥᱩ ᱯᱨᱮᱢᱤ ᱠᱟᱱᱟᱢ, ᱢᱟᱱᱚᱵ ᱯᱨᱮᱢᱤ ᱠᱟᱱᱟᱢ, ᱡᱚᱛᱚ ᱯᱨᱮᱢᱤ ᱠᱟᱱᱟᱢ᱾ আমি গর্বিত তার জন্য। ᱫᱩ, ᱫᱩ, ᱛᱩᱞᱟᱹᱜ ᱢᱮ ᱫᱩ᱾ ᱛᱟᱲᱟᱢ ᱠᱟᱫᱟᱞᱮ, ᱛᱟᱲᱟᱢ ᱠᱟᱫᱟᱞᱮ, ᱮᱠᱷᱚᱱ ᱚᱵᱫᱤ ᱤᱭᱟᱹ ᱢᱟ ᱵᱟᱝ ᱯᱩᱨᱟᱹᱜ ᱠᱟᱱ᱾ ᱪᱮᱫ ᱠᱚ ᱢᱮᱛᱟᱜᱼᱟ? ᱚᱱᱟ ᱨᱟᱥᱛᱟ ᱛᱟᱞᱮ ᱢᱟ ᱵᱟᱝ ᱤᱭᱟᱹ ᱪᱟᱵᱟᱜ ᱠᱟᱱ ᱛᱟᱞᱮ, ᱮᱛᱚ ᱞᱮ ᱛᱟᱲᱟᱢ᱾ ᱮ, ᱚᱯᱮ ᱦᱟᱱᱮ ᱛᱚᱞᱟ, ᱦᱟᱱᱮ ᱛᱚᱨᱟ ᱜᱩᱱᱩ ᱯᱩᱥᱤ᱾ ᱜᱩᱱᱩ ᱥᱮᱛᱟ᱾ ᱮ, ᱩᱱᱤ ᱟᱡ ᱜᱚᱜᱚ, ᱦᱟᱹᱱᱤ ᱟᱡ ᱜᱚᱜᱚ᱾ ᱪᱮᱫᱠᱟ ᱧᱮᱞᱚᱜ ᱠᱟᱱᱟ ᱩᱱᱤ? ᱟᱞᱮ ᱴᱷᱮᱱ ᱞᱮ ᱥᱮᱴᱮᱨ ᱟᱠᱟᱫᱟ ᱟᱨ ᱛᱮᱦᱮᱧ ᱫᱚ ᱤᱧ ᱫᱚ ᱟᱹᱰᱤ ᱡᱳᱨ ᱜᱮ ᱱᱟᱨᱵᱷᱟᱥ ᱤᱧ ᱟᱹᱭᱠᱟᱹᱣ ᱮᱫᱟ, ᱵᱟᱹᱧ ᱵᱟᱲᱟᱭᱟ ᱪᱮᱫ ᱦᱩᱭᱩᱜᱼᱟ ᱵᱟᱝ ᱦᱩᱭᱩᱜᱼᱟ᱾ ᱟᱨ ᱳᱭ ᱪᱮᱫᱠᱟᱢ ᱟᱹᱭᱠᱟᱹᱣ ᱮᱫᱟ ᱟᱢ, ᱱᱟᱨᱵᱷᱟᱥ? ᱟᱹᱰᱤ ᱫᱩᱠ, ᱢᱟᱱᱮ ᱪᱮᱫ ᱤᱧ ᱵᱩᱡᱽ ᱮᱫᱟ? ᱟᱹᱰᱤ ᱵᱚᱛᱚᱨ ᱵᱚᱛᱚᱨ, ᱟᱨ ᱪᱮᱫ ᱤᱧ ᱞᱟᱹᱭᱟ, ᱤᱧ ᱫᱚ ᱵᱟᱹᱧ ᱵᱩᱡᱽ ᱫᱟᱲᱮᱭᱟᱜᱼᱟ᱾ ᱟᱨ ᱵᱚᱛᱚᱨ, ᱟᱢᱟᱠᱮ ᱫᱮᱠᱷᱚ, ᱤᱧ ᱧᱮᱞᱤᱧ ᱯᱮ ᱪᱮᱫᱠᱟ ᱤᱧ ᱫᱚ ᱥᱩᱫᱷᱩ ᱴᱚᱭᱞᱮᱴ ᱪᱟᱞᱟᱜ ᱥᱟᱱᱟᱧ ᱠᱟᱱᱟ ᱵᱮᱪᱟᱨᱟ ᱵᱚᱛᱚᱨ ᱛᱮ᱾ ᱟᱪᱪᱷᱟ, ᱮᱠᱥᱴᱨᱟ ᱚᱠᱚᱭ ᱠᱚ ᱦᱮᱡ ᱠᱟᱱᱟ? ᱦᱮᱡ ᱠᱟᱱᱟ, ᱤᱧ ᱨᱮᱱ ᱮᱠᱥᱴᱨᱟ ᱯᱮ ᱦᱚᱲ ᱠᱚ ᱦᱮᱡ ᱠᱟᱱᱟ᱾ ᱛᱟᱦᱞᱮ ᱤᱭᱟᱹ ᱥᱩᱭ ᱪᱚ᱾ ᱚᱠᱟᱭᱮᱱᱟ ᱩᱱᱠᱩ? ᱟᱨ ᱜᱚᱱᱚᱯᱚᱛᱤ ᱚᱠᱟᱭᱮᱱᱟ ᱩᱱᱤ ᱠᱚᱲᱟ ᱜᱤᱫᱽᱨᱟᱹ ᱴᱟᱜ? ᱢᱟ ᱞᱟᱹᱭ ᱵᱤᱱ ᱢᱟ᱾ ᱱᱤᱭᱟᱹ ᱫᱚ ᱵᱤᱞᱤ᱾ ᱱᱚᱣᱟ ᱫᱚ ᱠᱟᱭᱨᱟ ᱞᱮᱠᱟ ᱧᱮᱞᱚᱜ ᱠᱟᱱᱟ᱾ ᱱᱩᱠᱩ ᱞᱟᱹᱭ ᱠᱟᱱᱟ ᱵᱤᱞᱤ ᱠᱚ ᱮᱢ ᱠᱟᱱᱟ, ᱵᱤᱞᱤ᱾ ᱵᱷᱟᱞᱮ ᱜᱮᱭᱟ᱾ ᱪᱤᱠᱟᱹ ᱪᱮᱛᱟᱱ ᱠᱷᱚᱱᱟᱜ ᱧᱮᱞ ᱛᱮ ᱪᱤᱠᱟᱹᱛᱮᱢ ᱵᱩᱡᱽ ᱠᱮᱫᱟ ᱵᱷᱟᱞᱮ ᱜᱮᱭᱟ? ᱦᱮᱸ, ᱛᱤᱠᱤ ᱞᱟᱹᱵᱤᱫ ᱠᱟᱫᱟ ᱠᱚ ᱛᱚ, ᱟᱹᱰᱤ ᱢᱚᱡᱽ᱾ ᱵᱷᱟᱜᱮ᱾ ᱡᱚᱢ ᱵᱤᱱ, ᱡᱚᱢ ᱵᱤᱱ᱾ ᱤᱧ ᱵᱟᱹᱧ ᱵᱩᱡᱽ ᱫᱟᱲᱮᱭᱟᱜ ᱠᱟᱱᱟ, ᱦᱚᱭᱛᱚ ᱵᱮᱨᱮᱞ ᱦᱚᱸ ᱦᱩᱭ ᱫᱟᱲᱮᱭᱟᱜᱼᱟ᱾ ᱛᱤᱠᱤ ᱠᱟᱜ ᱠᱚ, ᱢᱮᱱᱠᱷᱟᱱ ᱡᱚᱢ ᱯᱚᱨᱮᱧ ᱞᱟᱹᱭᱟ᱾ ᱵᱤᱞᱤ ᱠᱟᱱᱟ ᱱᱚᱣᱟ ᱫᱚ᱾ ᱟᱪᱪᱷᱟ, ᱟᱨ ᱪᱮᱫ ᱠᱚ ᱢᱮᱱᱟᱜᱼᱟ? ᱟᱨ ᱪᱮᱫ ᱠᱚᱵᱤᱱ ᱡᱚᱢ ᱠᱮᱫᱟ? ᱠᱮᱠ ᱢᱮᱱᱟᱜᱼᱟ, ᱟᱨ? ᱡᱚᱢᱟ? ᱟᱨ? ᱟᱨ ᱪᱮᱫ ᱪᱚ ᱢᱤᱫᱴᱮᱱ ᱵᱷᱩᱡᱤᱭᱟ ᱦᱮᱱᱟᱜᱼᱟ᱾ ᱢᱚᱡᱽ ᱜᱮ᱾ ᱥᱟᱶᱛᱮ ᱠᱚ ᱮᱢ ᱠᱟᱜ ᱢᱤᱫᱴᱮᱱ ᱯᱮᱠᱮᱴ᱾ ᱟᱨ ᱥᱟᱶᱛᱮ ᱯᱮᱠᱮᱴ᱾ ᱟᱨ ᱵᱟᱨᱭᱟ ᱜᱟᱰᱟᱨ᱾ ᱚᱠᱟ ᱠᱮᱫᱟ ᱜᱟᱰᱟᱨ? ᱦᱚᱸ ᱵᱟᱨᱭᱟ ᱢᱮᱱᱟᱜᱼᱟ ᱱᱚᱜᱼᱚᱭ᱾ ᱦᱮᱱᱟᱜᱼᱟ᱾ ᱜᱟᱰᱟᱨ ᱦᱚᱸ᱾ ᱢᱚᱡᱽ ᱜᱮ, ᱟᱹᱰᱤ ᱢᱚᱡᱽ᱾ ᱚᱸᱰᱮ ᱫᱚ ᱟᱵᱚᱨᱮᱱ ᱦᱟᱹᱱᱠᱩ ᱢᱮᱱᱟᱜ ᱠᱚᱣᱟ᱾ ᱛᱚ ᱜᱨᱤᱱ ᱨᱩᱢ ᱠᱚ ᱠᱷᱟᱹᱲ ᱟᱠᱟᱫ ᱞᱮᱭᱟ ᱠᱚ᱾ ᱫᱤᱯᱤᱠᱟ ᱫᱤ, ᱜᱨᱤᱱ ᱨᱩᱢ ᱠᱚ ᱠᱷᱟᱹᱲ ᱟᱠᱟᱫ ᱞᱮᱭᱟ᱾ ᱱᱤᱛᱚᱜ ᱫᱚ ᱟᱫᱚ ᱥᱟᱹᱛ ᱥᱟᱯᱲᱟᱣ ᱨᱮᱱᱟᱜ ᱵᱮᱯᱟᱨ᱾ ᱟᱨ ᱟᱹᱠᱤᱱ ᱳᱭ ᱢᱤᱫᱴᱟᱝ ᱢᱚᱦᱟᱨᱟᱱᱤ ᱟᱨ ᱦᱟᱯᱮ ᱳᱭ ᱛᱚᱨᱟ ᱤᱧ ᱨᱮᱱ ᱦᱟᱱᱦᱟᱨᱤᱧ ᱜᱚᱜᱚ᱾ ᱦᱟᱱᱦᱟᱨᱤᱧ ᱵᱩᱰᱷᱤ, ᱤᱧ ᱫᱚ ᱦᱟᱱᱦᱟᱨᱤᱧ ᱵᱩᱰᱷᱤ᱾ ᱜᱚᱜᱚ ᱫᱚ ᱵᱟᱝ᱾ ᱦᱟᱱᱦᱟᱨᱤᱧ ᱵᱩᱰᱷᱤ, ᱜᱚᱜᱚ ᱫᱚ ᱪᱮᱫ? ᱦᱟᱱᱦᱟᱨᱤᱧ ᱵᱩᱰᱷᱤ, ᱦᱟᱱᱦᱟᱨᱤᱧ ᱵᱩᱰᱷᱤ᱾ ᱪᱚᱞᱚ, ᱥᱟᱹᱛ ᱥᱟᱯᱲᱟᱣ ᱦᱩᱭ ᱞᱮᱱᱠᱷᱟᱱ ᱛᱟᱲᱟᱛᱟᱲᱤ, ᱥᱚᱢᱚᱭ ᱟᱹᱰᱤ ᱠᱚᱢ ᱜᱮ ᱛᱟᱞᱮᱭᱟ᱾ ᱪᱚᱞᱚ, ᱱᱟᱣ ᱤᱧ ᱮᱠᱫᱚᱢ ᱯᱩᱨᱟᱹ ᱨᱮᱰᱤ᱾ ᱟᱨ ᱪᱮᱫ ᱱᱤᱛᱚᱜ ᱫᱚ ᱥᱴᱮᱡ ᱨᱮ ᱵᱚᱞᱚ ᱨᱮᱱᱟᱜ ᱠᱟᱛᱷᱟ᱾ ᱧᱮᱞ ᱯᱮ, ᱪᱚᱞᱚ, ᱪᱮᱫ ᱦᱩᱭᱩᱜ ᱠᱟᱱᱟ᱾ ᱟᱪᱪᱷᱟ, ᱴᱷᱤᱠ ᱜᱮᱭᱟ, ᱦᱮᱸ᱾ ᱟᱪᱪᱷᱟ, ᱴᱷᱤᱠ ᱜᱮᱭᱟ᱾ ᱚᱸᱰᱮ ᱪᱚᱞᱚ, ᱧᱮᱞ ᱯᱮ ᱪᱮᱫ ᱞᱮᱠᱟ ᱞᱟᱜᱟᱭᱟ ᱛᱟᱦᱞᱮ᱾ ᱟᱨ ᱱᱚᱜᱼᱚᱭ ᱛᱚᱨᱟ᱾ ᱟᱪᱪᱷᱟ᱾ ᱱᱚᱜᱼᱚᱭ ᱱᱤᱛᱚᱜ ᱚᱱᱠᱟ ᱢᱮᱱᱟᱜ ᱞᱮᱭᱟ, ᱦᱟᱹᱱᱤ ᱛᱚᱨᱟ ᱤᱧ ᱵᱟᱵᱟ, ᱯᱟᱯᱟ᱾ ᱟᱨ ᱟᱝᱠᱤᱱ ᱛᱚᱨᱟ ᱤᱧ ᱨᱮᱱ ᱮᱥᱤᱥᱴᱮᱱᱴ᱾ ᱟᱨᱮ ᱵᱤᱴᱤ, ᱚᱱᱟ ᱛᱮᱜᱮ ᱛᱚ ᱛᱮᱦᱮᱧ ᱩᱱ ᱢᱟᱨᱟᱝ ᱱᱚᱜᱼᱚᱭ ᱵᱟᱝᱞᱳ ᱧᱟᱢ ᱠᱟᱫᱟ, ᱜᱟᱹᱰᱤ ᱧᱟᱢ ᱠᱟᱫᱟ, ᱥᱟᱱᱟᱢᱟᱜ ᱛᱮᱵᱚᱱ ᱠᱩᱲᱟᱹ ᱟᱱᱴᱟᱣ ᱪᱟᱵᱟᱣ ᱠᱟᱱᱟ᱾ ᱠᱩᱲᱟᱹ ᱟᱱᱴᱟᱣ ᱞᱟᱹᱜᱤᱫ ᱡᱩᱫᱤ ᱟᱢᱟᱜ ᱚᱱᱟ ᱵᱮᱵᱟᱹᱲᱤᱡ ᱰᱟᱦᱟᱨ ᱜᱮ ᱥᱚᱨᱚᱜᱽ ᱢᱚᱧᱪᱚᱯᱩᱨᱤᱢ ᱢᱚᱱᱮᱭᱟ, ᱛᱚᱵᱮ ᱵᱟᱵᱟ, ᱟᱢᱟᱜ ᱚᱱᱟ ᱰᱟᱦᱟᱨ ᱫᱚ ᱤᱧ ᱫᱚ ᱦᱤᱨᱠᱷᱟᱹ ᱢᱮᱱᱛᱮᱧ ᱧᱮᱞᱟ᱾ ᱵᱤᱴᱤ! ᱤᱧ ᱫᱚ ᱟᱢ ᱵᱟᱵᱟ ᱠᱟᱹᱱᱟᱹᱧ, ᱱᱚᱣᱟ ᱜᱷᱟᱨᱚᱸᱡᱽ ᱨᱮᱱ ᱠᱷᱟᱢ ᱠᱷᱩᱱᱴᱤ ᱠᱟᱹᱱᱟᱹᱧ᱾ ᱟᱢ ᱫᱚ ᱱᱚᱣᱟ ᱜᱷᱟᱨᱚᱸᱡᱽ ᱨᱮᱱ ᱥᱟᱛᱮ ᱥᱟᱹᱲᱤᱢ᱾ ᱚᱠᱟ ᱰᱟᱦᱟᱨ ᱛᱤᱧ ᱛᱟᱲᱟᱢ ᱞᱮᱠᱷᱟᱱ ᱜᱷᱟᱨᱚᱸᱡᱽ ᱨᱮ ᱥᱟᱶᱟᱭ ᱥᱮᱴᱮᱨᱚᱜᱼᱟ, ᱚᱱᱟ ᱧᱮᱞ ᱨᱮ ᱟᱺᱜᱤᱵᱷᱟᱨ ᱫᱚ ᱤᱧᱟᱹᱜ ᱛᱤ ᱨᱮᱜᱮ ᱛᱟᱦᱮᱸ ᱦᱚᱪᱚᱣᱟᱱ᱾ ᱧᱮᱞ ᱢᱮ ᱵᱟᱵᱟ, ᱰᱟᱹᱰᱩ ᱤᱞ ᱯᱟᱠᱚᱲ ᱯᱩᱨᱟᱹᱣ ᱠᱟᱛᱮ ᱪᱚᱴ ᱞᱟᱯᱷᱟᱝ ᱰᱟᱹᱨ ᱨᱮ ᱟᱵᱚ ᱨᱮᱱᱟᱜ ᱫᱟᱲᱮᱧ ᱟᱴᱠᱟᱣ ᱟᱠᱟᱫᱟ᱾ ᱜᱟᱭᱟᱱ ᱪᱟᱵᱟ, ᱱᱤᱛᱚᱜ ᱫᱚ ᱪᱟᱞᱟᱜ ᱠᱟᱱᱟ ᱯᱟᱞᱟ᱾ ᱵᱟᱹᱧ ᱵᱟᱲᱟᱭᱟ ᱪᱮᱫ ᱞᱮ ᱪᱤᱠᱟᱹ ᱠᱟᱫᱟ, ᱠᱤᱱᱛᱩ ᱳᱭᱴᱩᱠᱩᱧ ᱞᱟᱹᱭ ᱫᱟᱲᱮᱭᱟᱜᱼᱟ ᱡᱮ ᱠᱷᱩᱵ ᱮᱠᱴᱟ ᱠᱷᱟᱨᱟᱯ ᱫᱚ ᱵᱟᱝ ᱦᱩᱭ ᱠᱟᱱᱟ᱾ ᱦᱤᱲᱤᱧᱚᱜ ᱢᱟ ᱦᱤᱲᱤᱧᱚᱜ ᱜᱮᱭᱟ ᱡᱚᱛᱚ ᱦᱚᱲᱟᱜ ᱜᱮ, ᱱᱚᱣᱟ ᱜᱮ ᱥᱟᱵᱷᱟᱵᱤᱠ᱾ ᱪᱮᱫ ᱤᱧ ᱞᱟᱹᱭᱟ, ᱦᱤᱲᱤᱧ ᱠᱟᱱ ᱜᱮᱭᱟ ᱛᱷᱚᱲᱟ ᱫᱚ᱾ ᱛᱚ ᱪᱚᱞᱚ, ᱡᱟᱹᱥᱛᱤ ᱠᱟᱛᱷᱟ ᱵᱟᱹᱧ ᱨᱚᱲᱟ, ᱱᱤᱛᱚᱜ ᱫᱚ ᱠᱟᱹᱴᱤᱡ ᱡᱚᱢ ᱦᱩᱭᱩᱜᱼᱟ᱾ ᱛᱚ ᱪᱚᱞᱚ, ᱜᱳᱞ ᱡᱟ ᱫᱟᱠᱟ ᱡᱚᱢ ᱞᱮ ᱫᱩᱲᱩᱵ ᱠᱟᱱᱟ ᱟᱨ ᱩᱱᱠᱤᱱ ᱫᱟᱫᱟ ᱛᱟᱹᱠᱤᱱ, ᱫᱟᱫᱟ ᱛᱟᱠᱚ᱾ ᱫᱟᱠᱟ ᱠᱚ ᱮᱢ ᱪᱟᱵᱟ ᱠᱟᱫᱟ᱾ ᱫᱟᱠᱟ ᱞᱤᱧ ᱪᱟᱵᱟ ᱠᱟᱫᱟ᱾ ᱥᱟᱠᱲᱤ ᱜᱮ ᱵᱟᱝ ᱥᱟᱠᱲᱤ ᱠᱟᱱ ᱛᱟᱵᱮᱱᱟ ᱯᱟᱛᱲᱟ᱾ ᱴᱟᱴᱠᱟ ᱜᱮ᱾ ᱪᱮᱫᱠᱟ ᱦᱩᱭᱱᱟ ᱦᱮᱸᱫᱟ? ᱦᱮᱸ? ᱚᱱᱟ ᱜᱟᱭᱟᱱ ᱯᱚᱨ ᱢᱩᱪᱟᱹᱫ ᱥᱮᱫ ᱞᱤᱧ ᱞᱟᱹᱭᱟ᱾ ᱱᱚᱜᱼᱚᱭ, ᱱᱚᱜᱼᱚᱭ᱾ ᱢᱮᱫ ᱫᱟᱜ ᱤᱧ ᱡᱚᱨᱚ ᱩᱛᱟᱹᱨ ᱠᱮᱫᱟ᱾ ᱢᱮᱫ, ᱮᱲᱮ ᱠᱟᱛᱷᱟ, ᱮᱲᱮ᱾ ᱦᱮᱸ, ᱤᱧ ᱡᱚᱜ ᱞᱮ᱾ ᱤᱧ ᱡᱚᱜ ᱞᱮ᱾ ᱤᱧ ᱥᱟᱹᱨᱤ, ᱩᱱᱟᱹᱜ ᱥᱟᱹᱨᱤ᱾ ᱡᱳᱨᱮ ᱫᱤᱢᱟ, ᱱᱚᱣᱟ ᱢᱮᱫ ᱫᱟᱜ ᱡᱚᱨᱚ᱾ ᱱᱚᱣᱟ ᱦᱮᱱᱟᱜ ᱛᱤᱧ, ᱱᱚᱣᱟ ᱦᱮᱱᱟᱜ ᱛᱤᱧ᱾ ᱦᱮᱸ, ᱥᱟᱹᱨᱤ ᱞᱮ, ᱡᱚᱜ ᱞᱮ᱾ ᱩᱱᱟᱹᱜ ᱥᱤᱱ ᱱᱚᱝᱠᱟ ᱦᱩᱭᱱᱟ ᱥᱮ? ᱮ ᱠᱟᱠᱩ, ᱟᱢ? ᱵᱟᱝ, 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 ᱥᱟᱹᱨᱤᱱᱟᱜ, ᱵᱟᱥᱛᱚᱵ᱾ ᱵᱟᱥᱛᱚᱵ ᱤᱧ ᱧᱮᱞ ᱠᱮᱫᱟ᱾ Real, real, I am real. ᱢᱮᱫ ᱫᱟᱜ ᱡᱚᱨᱚ᱾ ᱯᱳᱭᱞᱳ ᱯᱚᱨ ᱨᱮ ᱜᱷᱚᱴᱚᱱᱟ ᱱᱚᱝᱠᱟ ᱵᱟᱝ ᱦᱩᱭᱩᱜᱼᱟ᱾ ᱮᱭ, ᱯᱳᱭᱞᱳ ᱯᱚᱨ ᱨᱮ᱾ ᱵᱟᱠᱚ ᱮᱢᱟᱹᱧ ᱠᱷᱟᱱ ᱫᱚ ᱟᱫᱚᱧ ᱪᱤᱠᱟᱹᱭᱟ? ᱦᱮᱸ ᱫᱟ᱾ Thank you. ᱪᱟᱞᱟᱜ ᱠᱟᱹᱱᱟᱹᱧ, ᱴᱟᱴᱟ᱾ ᱟᱵᱚ ᱫᱚ ᱩᱱᱟᱹᱜ ᱜᱟᱱ ᱫᱟᱜ ᱠᱚ ᱮᱢ ᱦᱚᱴᱚ ᱟᱠᱟᱫ ᱵᱚᱱᱟ᱾ কেমন লাগলো বল? Thank you. আমাকে ইয়েগুলো পাঠিয়ে, ওকে, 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 একা একা বসে গেছিস, ওই মাছ মাংস খায় না। ᱚᱸᱰᱮ ᱟᱹᱜᱩᱭ ᱢᱮ, ᱚᱸᱰᱮ᱾ ᱚᱸᱰᱮ ᱟᱹᱜᱩᱭ ᱢᱮ, ᱪᱮᱭᱟᱨ ᱦᱚᱸ ᱚᱸᱰᱮ ᱟᱹᱜᱩᱭ ᱢᱮᱥᱮ, ᱱᱚᱰᱮ ᱫᱩᱲᱩᱵ ᱢᱮ᱾ ᱦᱤᱡᱩᱜ ᱢᱮ, ᱦᱤᱡᱩᱜ ᱢᱮ᱾ ᱥᱩᱠᱟᱱᱫᱟ, ᱦᱤᱲᱤᱧ ᱠᱟᱛᱷᱟ ᱵᱟᱝ, ᱫᱟᱞ ᱢᱮᱭᱟᱹᱧ ᱮᱠᱫᱚᱢ᱾ ᱵᱟᱢ ᱦᱤᱲᱤᱧ ᱠᱟᱛᱷᱟ? ᱛᱟᱦᱞᱮ ᱪᱮᱫ ᱪᱤᱠᱟᱹᱭ ᱦᱩᱭᱩᱜᱼᱟ ᱜᱚᱢᱠᱮ? ᱵᱟᱝ, ᱩᱱᱤ ᱞᱟᱦᱟᱛᱮ ᱞᱟᱹᱭ ᱠᱮᱫᱟᱭ᱾ ᱵᱟᱝ, ᱟᱢᱮᱢ ᱦᱤᱲᱤᱧ ᱠᱟᱜ ᱛᱮ ᱩᱱᱤ ᱞᱟᱹᱭ ᱠᱟᱫᱟᱭ, ᱵᱩᱡᱽ, ᱫᱟᱞ ᱢᱮᱭᱟᱹᱧ ᱤᱧ᱾ ᱮᱜᱮᱨᱤᱧ ᱠᱟᱱᱟ ᱠᱤᱱ, ᱤᱧ ᱡᱟᱛᱮ ᱟᱞᱚᱧ ᱞᱟᱹᱭ ᱢᱟ᱾ ᱱᱚᱜᱼᱚᱭ ᱡᱚᱛᱚ ᱞᱮ ᱫᱩᱲᱩᱵ ᱠᱟᱱᱟ ᱡᱚᱢ ᱞᱟᱹᱜᱤᱫ ᱞᱮ᱾ ᱭᱮᱥ᱾ ᱩᱱᱤ ᱫᱚᱦᱚ ᱠᱟᱜ ᱢᱮᱭᱟ᱾ ᱱᱩᱭ ᱡᱚᱢᱮ ᱢᱮ, ᱱᱩᱭ ᱡᱚᱢᱮ ᱢᱮ, ᱱᱩᱭ ᱡᱚᱢᱮ ᱢᱮ᱾ ᱱᱩᱭ ᱡᱚᱢᱮ ᱢᱮ, ᱱᱩᱭ ᱡᱚᱢᱮ ᱢᱮ᱾ ᱱᱩᱭ ᱡᱚᱢᱮ ᱢᱮ ᱫᱚ ᱵᱟᱝ, ᱱᱚᱣᱟ ᱡᱚᱢ ᱢᱮ᱾ ᱦᱮᱸ, ᱱᱚᱣᱟ ᱡᱚᱢ ᱢᱮ, ᱱᱚᱣᱟ᱾ ᱡᱚᱢ ᱢᱮ ᱫᱟ᱾ ᱮ ᱵᱷᱟᱭ, ᱠᱮᱢᱮᱨᱟ ᱤᱫᱤ ᱢᱮ᱾ ᱱᱩᱭ ᱤᱧ ᱫᱟᱫᱟ, ᱱᱩᱭ ᱤᱧ ᱡᱚᱢ ᱜᱚᱲᱚ ᱦᱮᱡ ᱠᱟᱱᱟᱭ᱾ ᱱᱩᱭ ᱦᱩᱭᱩᱜ ᱠᱟᱱᱟᱭ ᱤᱧ ᱨᱮᱱ ᱠᱟᱹᱢᱤ ᱦᱚᱲ, ᱟᱞᱮ ᱨᱮᱱ ᱠᱟᱹᱢᱤ ᱦᱚᱲ᱾ ᱫᱚᱢᱮ ᱠᱟᱹᱢᱤ ᱦᱚᱲ ᱠᱟᱱᱟᱭ᱾ ᱠᱟᱹᱢᱤ ᱵᱟᱝ ᱠᱟᱹᱢᱤ ᱫᱚ ᱢᱚᱦᱟᱡᱚᱱ ᱠᱟᱱᱟ ᱠᱤ? ᱢᱚᱦᱟᱡᱚᱱ ᱫᱚ ᱚᱠᱚᱭ? ᱦᱮᱸ, ᱦᱮᱸ, ᱴᱷᱤᱠ, ᱴᱷᱤᱠ, ᱴᱷᱤᱠ᱾ ᱦᱮᱸ, ᱴᱷᱤᱠ᱾ ᱚᱱᱟᱜᱮ ᱡᱚᱢ ᱜᱚᱲᱚ ᱠᱤᱱ ᱦᱮᱡ ᱠᱟᱱᱟ᱾ ᱥᱚᱵ ᱥᱚᱢᱚᱭ ᱫᱚ, ᱢᱟᱱᱮ, ᱟᱞᱮ ᱫᱚ ᱤᱭᱟᱹ ᱞᱮ ᱞᱟᱜᱟᱜᱼᱟ, ᱨᱮᱥᱠᱤᱭᱩ ᱞᱮ ᱞᱟᱜᱟᱜᱼᱟ ᱥᱮ ᱟᱞᱮ ᱫᱚ, ᱛᱚ ᱚᱱᱟ ᱠᱷᱟᱹᱛᱤᱨ ᱱᱩᱠᱤᱱ ᱠᱤᱱ ᱦᱮᱡ ᱠᱟᱱᱟ ᱠᱤᱱ᱾ ᱱᱩᱭ ᱮᱠᱫᱚᱢ ᱯᱤᱭᱳᱨ ᱯᱤᱞᱩ, ᱯᱤᱭᱳᱨ ᱯᱤᱞᱩ᱾ ᱧᱮᱞᱚᱜ ᱠᱟᱱᱟ ᱢᱮᱫ ᱛᱮ, ᱢᱮᱫ ᱜᱮ ᱵᱟᱝ ᱧᱮᱞᱚᱜ ᱠᱟᱱᱟ ᱛᱚ? ᱦᱮᱸ, ᱧᱮᱞᱚᱜ ᱠᱟᱱᱟ, ᱧᱮᱞᱚᱜ ᱠᱟᱱᱟ, ᱧᱮᱞᱚᱜ ᱠᱟᱱᱟ᱾ ᱛᱚ ᱪᱚᱞᱚ, ᱡᱚᱢ ᱦᱩᱭ ᱞᱮᱱ ᱜᱮ, ᱛᱟᱨᱯᱚᱨᱮ ᱧᱟᱯᱟᱢ ᱦᱩᱭᱩᱜᱼᱟ᱾ ᱦᱟᱯᱮ᱾ ᱢᱟᱱᱮ ᱟᱥᱚᱞ ᱥᱤᱱ ᱜᱮ ᱵᱟᱝ ᱩᱫᱩᱜ ᱞᱮᱱᱟ᱾ ᱦᱮᱸ᱾ ᱟᱨ ᱢᱤᱫ ᱫᱷᱟᱣ ᱨᱤᱴᱮᱠ᱾ ᱞᱟᱠᱪᱟᱨ ᱠᱚ ᱦᱤᱲᱤᱧ ᱥᱟᱹᱨᱤ ᱠᱟᱛᱮ ᱯᱮ ᱚᱱᱟ ᱜᱚᱜᱚᱞ ᱵᱚᱰ ᱨᱮᱯᱮ ᱪᱷᱩᱴᱟᱹᱣ ᱟᱠᱟᱱᱟ᱾ ᱟᱢᱟᱜ ᱥᱤᱵᱤᱞ ᱫᱤᱱ᱾ ᱜᱚᱲᱚᱢ, ᱟᱯᱮ ᱜᱮ ᱦᱟᱯᱮᱱ ᱫᱤᱱ ᱨᱮᱱ ᱞᱟᱹᱣᱲᱤᱭᱟᱹ᱾ ᱟᱯᱮ ᱱᱚᱣᱟ ᱥᱟᱱᱛᱟᱲ ᱥᱚᱢᱟᱡᱽ ᱯᱮ ᱛᱚᱨᱟᱣ ᱨᱟᱠᱟᱵᱟ, ᱟᱯᱮ ᱜᱮ ᱱᱚᱣᱟ ᱞᱟᱭᱼᱞᱟᱠᱪᱟᱨ ᱯᱮ ᱫᱚᱦᱚᱭᱟ, ᱟᱨ ᱟᱯᱮ ᱜᱮ ᱛᱮᱦᱮᱧ ᱱᱚᱣᱟ ᱪᱷᱟᱯᱚᱞ ᱪᱷᱟᱹᱯᱨᱤ ᱯᱮ ᱢᱟᱛᱟᱣ ᱟᱠᱟᱱᱟ᱾ ᱦᱮᱸ? ᱟᱯᱮ ᱱᱚᱝᱠᱟ ᱯᱮ ᱠᱟᱹᱢᱤ ᱞᱮᱠᱷᱟᱱ ᱟᱵᱚᱣᱟᱜ ᱟᱜᱟᱢ ᱪᱮᱫ ᱦᱩᱭᱩᱜ ᱛᱟᱵᱚᱱᱟ, ᱱᱟᱥᱮ ᱦᱚᱸᱯᱮ ᱩᱭᱦᱟᱹᱨ ᱟᱠᱟᱫᱟ? ᱱᱤᱛᱚᱜ ᱫᱚ ᱦᱟᱸᱜ ᱨᱮᱡᱟᱞᱴ ᱨᱮᱱᱟᱜ ᱯᱟᱞᱟ, ᱮᱠᱷᱚᱱ ᱚᱵᱫᱤ ᱪᱮᱫ ᱦᱚᱸ ᱵᱟᱞᱮ ᱵᱩᱡᱽ ᱫᱟᱲᱮᱭᱟᱜ ᱠᱟᱱᱟ ᱪᱮᱫ ᱪᱤᱠᱟᱹᱜᱼᱟ᱾ Tension, tension, tension. ᱩᱱᱠᱤᱱ ᱱᱟᱣᱟ ᱫᱷᱟᱨᱟ ᱢᱮᱱᱟᱜ ᱠᱤᱱᱟ, ᱱᱩᱠᱤᱱ ᱵᱤᱱᱫᱟᱥ ᱢᱮᱱᱟᱜ ᱠᱤᱱᱟ᱾ ᱟᱢ ᱴᱮᱱᱥᱮᱱ ᱠᱟᱱᱟ? ᱠᱳᱱᱳ ᱠᱤᱪᱷᱩ ᱟᱥᱟ ᱫᱚ ᱵᱟᱹᱱᱩᱜᱼᱟ, ᱮᱱᱛᱮ ᱨᱮᱦᱚᱸ ᱟᱨᱠᱤ ᱪᱮᱫ ᱪᱤᱠᱟᱹᱜᱼᱟ, ᱤᱧ ᱫᱚ ᱟᱹᱰᱤ ᱡᱳᱨ ᱜᱮ ᱠᱚᱥᱴᱚᱧ ᱟᱹᱭᱠᱟᱹᱣ ᱮᱫᱟ᱾ ᱛᱚ ᱮᱠᱫᱚᱢ ᱧᱟᱢ ᱠᱮᱫᱟᱞᱮ ᱯᱨᱚᱛᱷᱚᱢᱟᱜ, ᱟᱨ ᱱᱚᱜᱼᱚᱭ ᱛᱟᱦᱞᱮ ᱟᱞᱮᱭᱟᱜ ᱴᱨᱚᱯᱷᱤ᱾ ᱱᱚᱜᱼᱚᱭ ᱮᱠᱫᱚᱢ ᱯᱨᱚᱛᱷᱚᱢ ᱯᱩᱨᱟᱹ ᱡᱚᱛᱚ ᱦᱚᱲ ᱪᱷᱚᱵᱤ ᱛᱩᱞᱟᱹᱣ ᱠᱚ ᱫᱷᱩᱨᱟᱹᱣ ᱠᱟᱱᱟ ᱠᱚ᱾ ᱭᱮᱥ, আমরা পেরেছি। ᱫᱟᱲᱮ ᱠᱟᱫᱟᱞᱮ᱾ ᱫᱟᱲᱮ ᱠᱟᱫᱟᱞᱮ᱾ পেরেছি আমরা। ᱛᱚ ᱪᱚᱞᱚ, ᱟᱫᱚ ᱚᱲᱟᱜ ᱥᱮᱫ ᱢᱚᱦᱰᱟ ᱦᱩᱭ ᱞᱮᱱ ᱜᱮ, ᱛᱟᱨᱯᱚᱨᱮ ᱱᱤᱛᱚᱜ ᱪᱟᱞᱟᱜ ᱦᱩᱭᱩᱜᱼᱟ᱾ ᱤᱧ ᱥᱟᱡᱟᱣ ᱤᱧ ᱠᱟᱱ ᱛᱮᱜᱮᱧ ᱟᱹᱭᱠᱟᱹᱣ ᱮᱫᱟ᱾ ᱛᱚ ᱟᱫᱚ ᱱᱤᱛᱚᱜ ᱦᱟᱸᱜ ᱞᱮ, ᱛᱟᱨᱯᱚᱨᱮ ᱱᱤᱭᱟᱹ ᱯᱚᱨᱮ ᱦᱟᱸᱜ ᱥᱴᱮᱴ ᱞᱮᱵᱮᱞ ᱪᱟᱞᱟᱜ ᱦᱩᱭᱩᱜᱼᱟ᱾ ᱛᱚ ᱪᱚᱞᱚ᱾ ᱢᱟᱨᱜᱟᱨᱮᱴ᱾ ᱭᱮᱥ᱾ ᱢᱚᱱᱮ ᱫᱚ ᱜᱚᱡ ᱟᱠᱟᱱᱟᱹᱧ᱾ ᱵᱟᱝ, ᱛᱟᱦᱞᱮ ᱵᱟᱝ ᱜᱟᱱᱚᱜᱼᱟ᱾ ᱛᱚ ᱪᱚᱞᱚ, ᱟᱨ ᱛᱚ ᱚᱲᱟᱜ ᱥᱮᱫ ᱪᱟᱞᱟᱣ ᱦᱩᱭ ᱞᱮᱱ ᱜᱮ᱾ ᱪᱮ ᱟᱫᱚ ᱱᱚᱣᱟ ᱫᱷᱟᱨᱮ ᱤᱧ ᱵᱟᱵᱟ, ᱮ ᱵᱟ, ᱦᱟᱯᱮ, ᱚᱠᱟᱛᱮᱢ ᱪᱟᱞᱟᱜ ᱠᱟᱱᱟ? ᱳᱭ, ᱤᱧ ᱵᱟᱵᱟᱭ ᱧᱟᱢ ᱠᱟᱫᱟ᱾ ᱩᱱᱠᱩ ᱟᱠᱚ ᱢᱮ, ᱩᱱᱠᱩ ᱟᱠᱚ ᱢᱮ᱾ ᱦᱮᱸ᱾ ᱡᱚᱛᱚ ᱦᱚᱲ ᱛᱮ ᱫᱟᱫᱟ ᱞᱟᱹᱜᱤᱫ ᱢᱤᱫᱴᱟᱝ ᱵᱚᱱ ᱦᱟᱛ ᱛᱟᱞᱤᱭᱟ᱾ ᱭᱮᱥ, ᱭᱮᱥ᱾ ᱩᱱᱠᱩ ᱟᱠᱚ, ᱩᱱᱠᱩ ᱞᱟᱹᱭ ᱢᱮ᱾ ᱟᱠᱚ᱾ ᱮ, ᱦᱟᱸᱰᱮ ᱦᱤᱡᱩᱜ ᱯᱮ᱾ ᱦᱟᱸᱰᱮ ᱦᱮᱡ ᱞᱮᱱ ᱯᱮ᱾ ᱪᱮᱫ ᱞᱮᱠᱟᱢ ᱟᱹᱭᱠᱟᱹᱣ ᱫᱟ? ᱟᱪᱪᱷᱟ, ᱠᱚᱥᱴᱚ ᱜᱮ᱾ ᱠᱚᱥᱴᱚ᱾ ᱟᱪᱪᱷᱟ, ᱪᱚᱞᱚ᱾ ᱦᱟᱸᱰᱮ ᱫᱟᱫᱟ᱾ ᱫᱟᱫᱟ, ᱞᱟᱹᱭ ᱢᱮ ᱢᱟ᱾ ᱦᱮᱸ᱾ ᱮᱭ, ᱟᱵᱚ ᱜᱟᱶᱛᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱥᱚᱦᱮᱫ ᱠᱚᱜᱮ ᱟᱸᱡᱚᱢ ᱛᱟᱵᱚᱱ ᱯᱮ᱾ ᱯᱷᱟᱥᱴ ᱯᱚᱡᱤᱥᱚᱱ ᱱᱚᱰᱮ ᱞᱮ ᱧᱟᱢ ᱠᱮᱫᱟᱞᱮ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱨᱟᱡᱽᱡᱚ ᱞᱮᱵᱮᱞ ᱨᱮᱞᱮ ᱪᱟᱞᱟᱜᱼᱟ, ᱫᱮᱠᱷᱟ ᱡᱟᱠ ᱪᱮᱫ ᱞᱮ ᱪᱤᱠᱟᱹ ᱫᱟᱲᱮᱭᱟᱜᱼᱟ᱾ ᱛᱚ ᱴᱷᱤᱠ ᱜᱮᱭᱟ᱾ ᱟᱨ ᱱᱚᱰᱮ ᱟᱵᱚ ᱚᱱᱚᱞᱤᱭᱟᱹ ᱜᱚᱢᱠᱮ ᱡᱚᱛᱚ ᱦᱚᱲ, ᱢᱟᱱᱮ ᱚᱱᱚᱞᱤᱭᱟᱹ ᱜᱚᱢᱠᱮ ᱞᱟᱹᱜᱤᱫ ᱡᱚᱛᱚ ᱦᱚᱲ ᱦᱟᱛ ᱛᱟᱞᱤ ᱢᱤᱫ ᱫᱷᱟᱣ ᱡᱳᱨ ᱛᱮ᱾ ᱟᱨ ᱱᱚᱣᱟ ᱫᱚ ᱟᱞᱮ ᱯᱟᱦᱴᱟ ᱥᱮᱫ ᱠᱷᱚᱱ᱾ ᱦᱤᱯ ᱦᱤᱯ᱾ ᱪᱚᱞᱚ, ᱟᱫᱚ ᱚᱲᱟᱜ ᱪᱟᱞᱟᱜ ᱦᱩᱭᱩᱜᱼᱟ᱾ ᱟᱢ ᱫᱚ ᱱᱚᱛᱮᱢ ᱪᱟᱞᱟᱜᱼᱟ? ᱦᱮᱸ᱾ ᱴᱷᱤᱠ ᱜᱮᱭᱟ ᱛᱟᱦᱞᱮ᱾ ᱪᱚ ᱫᱟ᱾ ᱪᱚᱞᱚ᱾ ᱥᱟᱠᱟᱢ ᱯᱟᱦᱴᱟ ᱠᱷᱚᱱ ᱟᱞᱮ ᱞᱮ ᱥᱩᱛᱨᱟᱹ ᱟᱹᱜᱩᱭᱮᱫ ᱠᱚᱣᱟ ᱱᱟᱣᱟ ᱱᱟᱣᱟ ᱡᱩᱣᱟᱹᱱ ᱠᱚ᱾ ᱢᱮᱱᱠᱷᱟᱱ ᱥᱟᱯᱲᱟᱣ ᱨᱮ ᱫᱤᱥᱚᱢ ᱫᱚᱨᱥᱚᱠ ᱠᱚ᱾ ᱚᱠᱟᱨᱮ ᱩᱱᱤ ᱦᱚᱲ ᱢᱮᱱᱟᱭ ᱡᱮ ᱨᱚᱲ ᱮᱫᱟ? ᱢᱤᱫᱴᱮᱡ ᱜᱮ ᱥᱤᱝᱜᱟᱨ ᱜᱨᱤᱱ ᱨᱩᱢ ᱨᱮ ᱢᱮᱱᱟᱜ ᱫᱚ, ᱢᱤᱫ ᱜᱷᱟᱹᱲᱤᱡ ᱯᱚᱨ ᱢᱤᱫ ᱴᱮᱡ ᱚᱱᱠᱟᱱ ᱥᱤᱝᱜᱟᱨ ᱟᱯᱮ ᱛᱟᱞᱟ ᱨᱮ ᱥᱩᱛᱨᱟᱹ ᱟᱹᱜᱩ ᱠᱚᱣᱟᱭ᱾ ᱚᱸᱰᱮ ᱫᱚ ᱚᱠᱛᱚ ᱵᱟᱝ ᱵᱤᱞᱚᱢ ᱠᱟᱛᱮ ᱱᱟᱣᱟ ᱱᱟᱣᱟ ᱥᱤᱝᱜᱟᱨ, ᱱᱟᱣᱟ ᱱᱟᱣᱟ ᱥᱮᱨᱮᱧ ᱠᱟᱛᱮ ᱟᱯᱮ ᱛᱟᱞᱟ ᱨᱮ ᱥᱩᱛᱨᱟᱹ ᱟᱹᱜᱩ ᱠᱚᱣᱟᱭ᱾ ᱚᱠᱟᱨᱮ ᱫᱟᱬᱟ ᱫᱟᱬᱟ ᱫᱟᱫᱟ? ᱟᱨ ᱟᱵᱚᱨᱮᱱ ᱟᱯᱟᱱ ᱟᱹᱯᱤᱱ ᱧᱮᱞᱚᱜ ᱯᱮ ᱥᱟᱱᱟᱢ ᱠᱚ᱾ লেলো তাড়াতাড়ি কর ভাই, আমি কষ্ট করে দাঁড়াইছি। ᱟᱨ ᱠᱟᱹᱴᱤᱡ ᱥᱩᱨ ᱢᱮ᱾ ᱨᱚᱯᱚᱲ ᱛᱮᱜᱮ ᱢᱚᱱᱮᱢ ᱵᱟᱹᱲᱤᱡ ᱠᱮᱫ, ᱨᱤᱢᱤᱞ ᱥᱟᱺᱜᱤᱧ ᱨᱮ ᱪᱚ ᱢᱮᱱᱟᱢ ᱛᱤᱧᱟ᱾ ᱵᱟᱦᱟ ᱵᱟᱜᱟᱱ ᱨᱮ ᱫᱩᱞᱟᱹᱲ ᱢᱟᱠᱷᱟᱛ ᱨᱮ ᱛᱟᱺᱜᱤ ᱛᱟᱺᱜᱤ ᱛᱮᱜᱤᱧ ᱞᱟᱸᱜᱟᱭᱮᱱᱟ᱾ ᱨᱤᱢᱤᱞ ᱥᱟᱺᱜᱤᱧ ᱨᱮ ᱪᱚ ᱢᱮᱱᱟᱢ ᱛᱤᱧᱟ᱾ ᱦᱮᱡ ᱠᱟᱱᱟᱞᱮ ᱟᱨ ᱧᱮᱞ ᱠᱚ ᱱᱩᱭ ᱚᱵᱚᱥᱛᱷᱟ ᱧᱮᱞ ᱯᱮ᱾ ᱟᱨ ᱦᱮᱡ ᱪᱷᱚᱴ ᱜᱮ ᱦᱚᱸᱜᱼᱚᱭ ᱴᱤᱯᱷᱤᱱ ᱨᱮ ᱵᱤᱞᱤ ᱠᱚ ᱮᱢᱟᱫ ᱞᱮ ᱛᱟᱦᱮᱸ, ᱚᱱᱟ ᱱᱤᱛᱚᱜ ᱡᱚᱡᱚᱢ ᱦᱩᱭᱩᱜ ᱠᱟᱱᱟ᱾ ᱟᱨ ᱦᱟᱱᱛᱮ ᱦᱟᱹᱠᱤᱱ ᱫᱚ ᱯᱩᱨᱟᱹ ᱠᱤᱱ, ᱢᱟᱱᱮ ᱪᱮᱫ ᱤᱧ ᱞᱟᱹᱭᱟ, ᱩᱱᱠᱤᱱ ᱫᱚ ᱯᱷᱞᱟᱴᱚᱜ ᱨᱮᱱᱟᱜ ᱫᱚ ᱱᱤᱛᱚᱜ ᱫᱚ ᱯᱨᱤᱯᱟᱨᱮᱥᱚᱱ ᱠᱤᱱ ᱦᱟᱛᱟᱣ ᱮᱫᱟ᱾ ᱦᱟᱹᱱᱤᱴᱟᱜ ᱫᱚ ᱱᱤᱛᱚᱜ ᱫᱚ ᱥᱟᱡᱩ ᱜᱩᱡᱩᱜ ᱥᱟᱱᱟᱣ ᱠᱟᱫᱮᱭᱟ᱾ ᱛᱚ ᱡᱟᱜᱮ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱜᱟᱭᱟᱱ ᱯᱮ ᱠᱩᱥᱤᱭᱟᱜ ᱛᱟᱞᱮᱭᱟ᱾ ᱟᱨ ᱴᱩᱱᱤ᱾ ᱦᱮᱞᱳ ᱜᱟᱭᱤᱥ, ᱵᱟᱹᱧ ᱪᱟᱵᱟᱭᱮᱱᱟ ᱴᱩᱱᱤ ᱫᱚ, ᱠᱟᱹᱢᱤ ᱠᱟᱹᱢᱤ ᱛᱮ ᱞᱟᱸᱜᱟ ᱪᱟᱵᱟᱭᱮᱱᱟ, ᱰᱟᱸᱰᱟ ᱠᱚ ᱪᱟᱵᱟᱭᱮᱱ ᱛᱟᱭᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱹᱜᱩᱱ ᱧᱤᱫᱟᱹ᱾